ᱟᱵᱚᱣᱟᱜ ᱡᱤᱵᱚᱱ ᱨᱮ ᱞᱟᱞᱪᱤ ᱦᱩᱭᱩᱜ ᱟᱹᱰᱤ ᱫᱚᱨᱠᱟᱨ ᱠᱟᱱᱟ᱾ ᱦᱚᱭᱛᱳ ᱟᱢᱮᱢ ᱢᱚᱱᱮᱭᱮᱫᱟ ᱱᱤᱛᱚᱜ ᱡᱮ ᱟᱢ ᱫᱚ ᱱᱤᱭᱟᱹ ᱪᱮᱫ ᱞᱮᱠᱟᱱ ᱠᱟᱛᱷᱟᱢ ᱢᱮᱱᱫᱟ? ᱡᱮ ᱢᱤᱫᱴᱮᱡ ᱠᱟᱛᱷᱟᱧ ᱞᱟᱹᱭ ᱟᱢᱟ ᱡᱮ ᱟᱵᱚ ᱡᱚᱛᱚ ᱦᱚᱲ ᱴᱷᱮᱡ ᱞᱟᱞᱚᱪ ᱢᱮᱱᱟᱜ ᱠᱟᱫᱟ᱾ ᱟᱵᱚ ᱡᱚᱛᱚ ᱦᱚᱲ ᱵᱚᱱ ᱞᱟᱞᱪᱤ ᱜᱮᱭᱟ᱾ ᱪᱮᱫᱟᱜ ᱥᱮ ᱟᱵᱚ ᱴᱷᱮᱡ ᱞᱟᱞᱚᱪ ᱢᱮᱱᱟᱜ ᱠᱟᱜ ᱠᱷᱟᱹᱛᱤᱨ ᱛᱮᱜᱮ ᱟᱵᱚ ᱠᱤᱪᱷᱩ ᱱᱟ ᱠᱤᱪᱷᱩ ᱵᱚᱱ ᱠᱟᱹᱢᱤᱭᱮᱫ ᱠᱟᱱ ᱜᱮᱭᱟ᱾ ᱠᱤᱪᱷᱩ ᱱᱟ ᱠᱤᱪᱷᱩ ᱟᱵᱚ ᱠᱟᱹᱢᱤ ᱞᱟᱹᱜᱤᱫ ᱛᱮ ᱟᱹᱰᱤ ᱢᱚᱡᱽᱵᱩᱨ ᱨᱮ ᱢᱮᱱᱟᱜ ᱠᱟᱜ ᱵᱚᱱᱟ᱾ ᱵᱟᱴ ᱢᱟᱭ ᱰᱤᱭᱟᱨ ᱯᱷᱨᱮᱱᱰᱥ, ᱱᱤᱭᱟᱹ ᱞᱟᱞᱚᱪ, ᱱᱤᱭᱟᱹ ᱰᱤᱡᱟᱭᱟᱨ ᱟᱵᱚ ᱠᱮᱞᱠᱩᱞᱮᱴᱮᱰ ᱳᱭᱮ ᱛᱮ ᱦᱩᱭᱩᱜ ᱫᱚᱨᱠᱟᱨ ᱠᱟᱱᱟ᱾ ᱟᱨ ᱚᱱᱟ ᱠᱮᱞᱠᱩᱞᱮᱴᱮᱰ ᱡᱟᱦᱟᱸ ᱰᱤᱡᱟᱭᱟᱨ ᱠᱟᱱᱟ, ᱡᱟᱦᱟᱸ ᱟᱵᱚᱣᱟᱜ ᱥᱴᱨᱟᱴᱮᱡᱤ ᱠᱟᱱᱟ, ᱚᱱᱟ ᱥᱴᱨᱟᱴᱮᱡᱤ ᱨᱮ ᱟᱵᱚ ᱵᱮᱦᱟᱫ ᱟᱵᱚ ᱵᱤᱞᱤᱵᱷ ᱦᱩᱭᱩᱜ ᱫᱚᱨᱠᱟᱨ ᱠᱟᱱ ᱛᱟᱵᱚᱱᱟ᱾ ᱡᱩᱫᱤ ᱟᱢᱟᱜ ᱢᱟᱭᱤᱱᱰ ᱢᱤᱫᱴᱮᱡ ᱠᱮᱞᱠᱩᱞᱮᱴᱮᱰ ᱛᱟᱹᱨᱤᱠᱟ ᱛᱮ ᱟᱨ ᱚᱱᱟ ᱛᱟᱹᱨᱤᱠᱟ ᱨᱮ ᱟᱢ ᱥᱚᱢᱯᱩᱨᱱᱚ ᱵᱤᱞᱤᱵᱷ ᱡᱩᱫᱤ ᱵᱟᱢ ᱫᱚᱦᱚ ᱫᱟᱲᱮᱭᱟᱫᱟ, ᱛᱚᱵᱮ ᱞᱟᱭᱤᱯᱷ ᱨᱮ ᱠᱤᱪᱷᱩ ᱱᱟ ᱠᱤᱪᱷᱩ ᱟᱢ ᱡᱟᱹᱨᱩᱲ ᱜᱟᱹᱞᱛᱤ ᱦᱩᱭᱩᱜ ᱛᱟᱢᱟ ᱥᱮ ᱡᱟᱹᱨᱩᱲᱮᱢ ᱜᱟᱹᱞᱛᱤᱭᱮᱫ ᱠᱟᱱ ᱜᱮᱭᱟ᱾ ᱥᱳ ᱢᱟᱭ ᱰᱤᱭᱟᱨ ᱯᱷᱨᱮᱱᱰᱥ, ᱱᱤᱭᱟᱹ ᱥᱚᱨᱴᱥ ᱟᱢ ᱪᱮᱫ ᱞᱮᱠᱟᱢ ᱟᱹᱭᱠᱟᱹᱣ ᱠᱮᱫᱟ? ᱟᱨ ᱚᱱᱟ ᱥᱟᱶ ᱥᱟᱶᱛᱮ ᱢᱤᱫᱴᱮᱡ ᱞᱟᱭᱤᱠ ᱫᱚ ᱚᱵᱚᱥᱥᱳᱭ ᱤᱢᱟᱹᱧ ᱢᱮ, ᱛᱟᱠᱤ ᱤᱧ ᱱᱤᱭᱟᱹ ᱵᱷᱤᱰᱤᱭᱳ ᱨᱮ ᱠᱚᱱᱴᱤᱱᱤᱭᱩ ᱢᱳᱴᱤᱵᱷᱮᱴᱮᱰ ᱤᱧ ᱛᱟᱦᱮᱱ᱾